ᱟᱯᱮ ᱡᱚᱛᱚ ᱵᱚᱭᱦᱟ ᱢᱤᱥᱨᱟ ᱠᱚ ᱱᱚᱣᱟ ᱵᱷᱤᱰᱤᱭᱳ ᱛᱤᱱᱟᱹᱜ ᱯᱮ ᱧᱮᱞᱮᱫ ᱠᱟᱱ, ᱪᱟᱦᱮ ᱫᱚ ᱡᱟᱦᱟᱱ ᱫᱤᱥᱚᱢ ᱠᱷᱚᱡ ᱜᱮ, ᱡᱟᱦᱟᱱ ᱫᱤᱥᱚᱢ ᱨᱮᱭᱟᱜ ᱡᱟᱦᱟᱱ ᱠᱚᱱᱟ ᱠᱷᱚᱡ ᱜᱮ ᱱᱚᱣᱟ ᱵᱷᱤᱰᱤᱭᱳ ᱯᱮ ᱧᱮᱞᱮᱫ ᱠᱟᱱ, ᱟᱯᱮ ᱡᱚᱛᱚ ᱠᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱤᱧ ᱛᱤᱦᱤᱧ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ ᱱᱚᱣᱟ ᱵᱷᱤᱰᱤᱭᱳ ᱨᱮ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ ᱟᱭᱟᱜ ᱠᱟᱛᱷᱟ ᱞᱟᱹᱭ ᱦᱟᱹᱴᱤᱧ ᱞᱟᱹᱜᱤᱫ ᱛᱤᱦᱤᱧ ᱢᱤᱫᱴᱮᱱ ᱫᱤᱞ ᱟᱨ ᱫᱟᱲᱮ ᱮᱢ ᱠᱟᱣᱫᱤᱧᱟ᱾ ᱟᱨ ᱡᱟ ᱜᱮ ᱦᱩᱭᱩᱜ ᱠᱟᱱ ᱢᱤᱫ ᱵᱟᱨ ᱠᱟᱛᱷᱟ ᱟᱯᱮ ᱥᱟᱢᱟᱝ ᱨᱮ ᱞᱟᱹᱭ ᱫᱟᱲᱮᱭᱟᱜ ᱠᱟᱱᱟ ᱥᱮ ᱞᱟᱹᱭ ᱨᱮᱭᱟᱜ ᱢᱤᱫᱴᱮᱱ ᱟᱹᱠᱤᱞ ᱟᱨ ᱵᱩᱫᱽᱫᱷᱤ ᱟᱡ ᱮ ᱮᱢ ᱠᱟᱣᱫᱤᱧᱟ᱾ ᱟᱨ ᱟᱯᱮ ᱡᱚᱛᱚ ᱠᱚᱣᱟᱜ ᱦᱚᱭ ᱡᱚᱝ ᱥᱚᱦᱚᱫ ᱠᱟᱱᱟ, ᱚᱱᱟ ᱤᱭᱟᱹᱛᱮ ᱛᱤᱦᱤᱧ ᱟᱭᱟᱜ ᱠᱟᱛᱷᱟ ᱠᱚ ᱤᱧᱤᱧ ᱞᱟᱹᱭ ᱫᱟᱲᱮᱭᱟᱜ ᱠᱟᱱᱟ᱾ ᱟᱫᱚ ᱛᱤᱦᱤᱧ ᱱᱚᱣᱟ ᱵᱷᱤᱰᱤᱭᱳ ᱨᱮ ᱤᱧᱤᱧ ᱞᱟᱹᱭ ᱵᱚᱱᱟ ᱡᱮ ᱠᱤ ᱤᱥᱥᱚᱨ ᱫᱚᱭ ᱪᱤᱞᱤ ᱠᱟᱱᱟ, ᱟᱨ ᱤᱥᱥᱚᱨ ᱨᱮᱵᱚᱱ ᱛᱟᱦᱮᱱ ᱠᱟᱱ ᱠᱷᱟᱡ ᱟᱵᱚ ᱫᱚ ᱪᱮᱫ ᱞᱮᱠᱟᱱ ᱠᱚ ᱠᱟᱱᱟ ᱵᱚᱱ, ᱟᱨ ᱤᱥᱥᱚᱨ ᱨᱮ ᱛᱟᱦᱮᱸ ᱠᱟᱛᱮ ᱡᱩᱫᱤ ᱵᱟᱹᱲᱤᱡ ᱨᱚᱠᱚᱢᱟᱜ ᱵᱚᱱ ᱪᱟᱹᱞᱤ ᱪᱚᱞᱚᱱᱮᱫ ᱠᱟᱱ ᱠᱷᱟᱡ, ᱵᱟᱹᱲᱤᱡᱟᱜ ᱵᱚᱱ ᱵᱮᱵᱚᱦᱟᱨᱮᱫ ᱠᱟᱱ ᱠᱷᱟᱡ, ᱛᱚᱵᱮ ᱟᱵᱚ ᱵᱚᱱ ᱪᱮᱫ ᱞᱮᱠᱟᱱ ᱠᱚ ᱠᱟᱱᱟ, ᱱᱚᱣᱟ ᱵᱟᱵᱚᱛ ᱨᱮ ᱱᱚᱣᱟ ᱵᱷᱤᱰᱤᱭᱳ ᱨᱮ ᱛᱮᱦᱮᱧ ᱤᱧ ᱞᱟᱹᱭ ᱵᱚᱱᱟ ᱟᱨ ᱤᱥᱥᱚᱨᱟᱜ ᱠᱟᱛᱷᱟ ᱠᱷᱚᱡ ᱦᱚᱸ ᱵᱚᱱ ᱟᱸᱡᱚᱢᱟ᱾ ᱚᱱᱟ ᱤᱭᱟᱹᱛᱮᱧ ᱢᱮᱱ ᱠᱮᱭᱟ, ᱢᱟ ᱵᱷᱤᱰᱤᱭᱳ ᱫᱚ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱟᱨ ᱵᱟᱝᱠᱷᱟᱱ ᱤᱥᱥᱚᱨᱟᱜ ᱠᱟᱛᱷᱟ ᱵᱟᱢ ᱵᱟᱰᱟᱭ ᱫᱟᱲᱮᱭᱟᱜᱼᱟ᱾ ᱮᱱᱛᱮᱫ ᱛᱷᱚᱲᱟ ᱛᱷᱚᱲᱟ ᱵᱟᱰᱟᱭ ᱫᱚ ᱵᱟᱝ ᱡᱟᱹᱨᱩᱲ ᱠᱟᱱᱟ, ᱯᱩᱥᱴᱟᱹᱣ ᱛᱮ ᱵᱟᱰᱟᱭ ᱡᱟᱹᱨᱩᱲ ᱠᱟᱱᱟ᱾ ᱛᱷᱚᱲᱟ ᱛᱷᱚᱲᱟ ᱵᱟᱰᱟᱭ ᱤᱭᱟᱹᱛᱮ ᱛᱤᱦᱤᱧ ᱵᱚᱱ ᱧᱮᱞ ᱠᱮᱭᱟ, ᱛᱤᱦᱤᱧᱟᱜ ᱥᱳᱥᱟᱞ ᱢᱤᱰᱤᱭᱟ ᱨᱮ ᱫᱷᱟᱹᱨᱛᱤ ᱛᱟᱲᱟᱢ ᱴᱩᱰᱟᱹᱝ ᱨᱮᱭᱟᱜ, ᱯᱷᱤᱞᱢᱤ ᱫᱩᱱᱤᱭᱟᱹ ᱨᱮᱭᱟᱜ ᱢᱤᱫᱴᱮᱱ ᱱᱤᱭᱩᱡᱽ ᱠᱚ ᱵᱷᱟᱭᱨᱟᱞᱚᱜ ᱠᱟᱱᱟ, ᱟᱨ ᱚᱱᱟ ᱫᱚ ᱛᱷᱚᱲᱟ ᱛᱷᱚᱲᱟ ᱵᱟᱰᱟᱭ ᱛᱮ ᱠᱟᱱᱟ᱾ ᱛᱷᱚᱲᱟ ᱛᱷᱚᱲᱟ ᱵᱟᱰᱟᱭ ᱛᱮ ᱮᱠᱫᱚᱢ ᱵᱷᱟᱭᱨᱟᱞ ᱠᱟᱱᱟ᱾ ᱢᱮᱱᱠᱷᱟᱱ ᱛᱤᱦᱤᱧ ᱚᱱᱟ ᱠᱚ ᱢᱮᱴᱟᱨ ᱛᱮ ᱤᱧ ᱫᱚ ᱵᱟᱹᱧ ᱜᱟᱞᱢᱟᱨᱟᱜᱼᱟ᱾ ᱟᱫᱚ ᱚᱱᱟ ᱠᱚ ᱵᱟᱵᱚᱛ ᱨᱮ ᱤᱧ ᱫᱚ ᱛᱤᱦᱤᱧ ᱫᱚ ᱵᱟᱹᱧ ᱜᱟᱞᱢᱟᱨᱟᱜᱼᱟ᱾ ᱟᱫᱚ ᱛᱤᱦᱤᱧ ᱤᱥᱥᱚᱨᱟᱜ ᱠᱟᱛᱷᱟ ᱟᱵᱚ ᱵᱚᱱ ᱵᱟᱰᱟᱭᱟ᱾ ᱛᱤᱦᱤᱧ ᱫᱚ ᱯᱩᱥᱴᱟᱹᱣ ᱛᱮ ᱛᱤᱦᱤᱧ ᱪᱮᱫ ᱞᱮᱠᱟ ᱵᱟᱰᱟᱭ ᱦᱩᱭᱩᱜᱼᱟ ᱤᱥᱥᱚᱨᱟᱜ ᱠᱟᱛᱷᱟ᱾ ᱟᱨ ᱤᱧ ᱞᱟᱹᱭ ᱠᱮᱭᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱟᱨ ᱡᱮᱢᱚᱱ ᱤᱥᱥᱚᱨᱟᱜ ᱠᱟᱛᱷᱟ ᱠᱚ ᱫᱤᱱᱟᱹᱢ ᱫᱤᱱᱮᱢ ᱧᱟᱢ᱾ ᱟᱨ ᱚᱱᱮ ᱵᱮᱞ ᱟᱭᱠᱚᱱ ᱵᱟᱴᱚᱱ ᱢᱮᱱᱟᱜ, ᱚᱱᱟ ᱫᱚ ᱚᱞ ᱨᱮ ᱥᱤᱞᱮᱠᱴ ᱠᱟᱢ, ᱡᱮᱢᱚᱱ ᱵᱷᱤᱰᱤᱭᱳ ᱡᱚᱛᱚ ᱟᱢᱮᱢ ᱧᱟᱢ ᱜᱚᱫ ᱟᱨ ᱤᱥᱥᱚᱨᱟᱜ ᱠᱟᱛᱷᱟ ᱟᱢᱟᱜ ᱡᱤᱭᱚᱱ ᱨᱮ ᱛᱟᱦᱮᱱ᱾ ᱟᱨ ᱤᱧ ᱞᱟᱹᱭ ᱠᱮᱭᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱡᱟᱣᱜᱮ ᱟᱞᱮ ᱞᱮ ᱠᱚᱭ ᱡᱚᱝ ᱫᱟ᱾ ᱟᱫᱚ ᱟᱢ ᱦᱚᱸ ᱠᱚᱭ ᱡᱚᱝ ᱦᱚᱪᱚᱜ ᱮᱢ ᱠᱷᱚᱡᱚᱜ ᱠᱟᱱ ᱠᱷᱟᱡ, ᱱᱚᱜᱼᱚᱭ ᱪᱚᱴ ᱨᱮ ᱧᱮᱞᱚᱜ ᱠᱟᱱ ᱱᱚᱣᱟ ᱱᱚᱢᱵᱚᱨ ᱨᱮ ᱟᱢ ᱦᱚᱸ ᱥᱚᱢᱯᱚᱨᱠ ᱢᱮ᱾ ᱟᱢ ᱞᱟᱹᱜᱤᱫ ᱦᱚᱸᱞᱮ ᱠᱚᱭ ᱡᱚᱝᱟ᱾ ᱤᱥᱥᱚᱨ ᱟᱢᱮ ᱫᱟᱭᱟᱣᱟᱢ, ᱟᱢ ᱵᱷᱚᱨ ᱟᱨᱮ ᱥᱟᱹᱭᱟᱢ᱾ ᱟᱫᱚ ᱛᱚᱵᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱱᱚᱣᱟ ᱡᱤᱭᱚᱱ ᱨᱮ, ᱱᱚᱣᱟ ᱢᱟᱹᱥᱤᱦᱤ ᱡᱤᱭᱚᱱ ᱨᱮ ᱥᱟᱹᱨᱤᱜᱮ ᱟᱭᱟᱜ ᱫᱟᱭᱟᱛᱮ, ᱩᱱᱤᱭᱟᱜ ᱫᱩᱞᱟᱹᱲ ᱛᱮ ᱛᱮᱦᱮᱧ ᱵᱚᱱ ᱦᱟᱨᱟ ᱵᱩᱨᱩᱜ ᱠᱟᱱᱟ᱾ ᱡᱟᱦᱟᱸᱭ ᱫᱚ ᱢᱟᱹᱥᱤ ᱡᱤᱭᱚᱱ ᱨᱮ 40 ᱵᱚᱪᱷᱚᱨ ᱠᱷᱚᱡ ᱢᱮᱱᱟᱜ ᱵᱚᱱᱟ, ᱡᱟᱦᱟᱸᱭ ᱫᱚ ᱡᱚᱱᱚᱢ ᱠᱷᱚᱡ, ᱡᱟᱦᱟᱸᱭ ᱫᱚ 50 ᱵᱚᱪᱷᱚᱨ ᱠᱷᱚᱡ, ᱡᱟᱦᱟᱸᱭ ᱫᱚ 5-6 ᱵᱚᱪᱷᱚᱨ ᱠᱷᱚᱡ, ᱡᱟᱦᱟᱸᱭ ᱫᱚ 2-3 ᱵᱚᱪᱷᱚᱨ ᱠᱷᱚᱡ ᱢᱟᱹᱥᱤ ᱡᱤᱭᱚᱱ ᱨᱮᱵᱚᱱ ᱛᱮᱦᱮᱧ ᱵᱚᱱ ᱦᱟᱨᱟ ᱵᱩᱨᱩᱜ ᱠᱟᱱᱟ᱾ ᱟᱫᱚ ᱛᱮᱦᱮᱧ ᱪᱮᱫ ᱞᱮᱠᱟ ᱤᱥᱚᱨᱟᱜ ᱠᱟᱛᱷᱟ ᱟᱵᱚ ᱵᱚᱱ ᱥᱟᱵ ᱫᱟ, ᱚᱱᱟ ᱞᱮᱠᱟ ᱜᱮ ᱛᱮᱦᱮᱧ ᱵᱚᱱ ᱞᱟᱦᱟ ᱫᱟᱲᱮᱭᱟᱜ ᱠᱟᱱᱟ᱾ ᱟᱫᱚ ᱛᱮᱦᱮᱧ ᱤᱥᱚᱨ ᱫᱚᱭ ᱪᱤᱞᱤ ᱠᱟᱱᱟ, ᱱᱚᱣᱟ ᱵᱟᱵᱚᱛ ᱨᱮ ᱥᱮ ᱪᱮᱫ ᱞᱮᱠᱟᱱᱤᱡ ᱠᱟᱱᱟᱭ, ᱪᱮᱫ ᱠᱟᱱᱟᱭ ᱤᱥᱚᱨ ᱫᱚ, ᱛᱮᱦᱮᱧ ᱱᱚᱣᱟ ᱵᱟᱵᱚᱛ ᱨᱮ ᱟᱵᱚ ᱵᱚᱱ ᱵᱟᱰᱟᱭᱟ᱾ ᱟᱫᱚ ᱥᱚᱥᱛᱚᱨ ᱨᱮᱭᱟᱜ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱡᱚᱦᱚᱱᱟᱜ ᱯᱟᱹᱦᱤᱞ ᱪᱤᱴᱷᱤ, ᱯᱟᱹᱦᱤᱞ ᱦᱟᱹᱴᱤᱧ, ᱯᱟᱲᱦᱟᱣ ᱛᱮᱫᱚ 5 ᱠᱟᱹᱞᱤ ᱠᱷᱚᱡ 7 ᱠᱟᱹᱞᱤ ᱦᱟᱹᱵᱤᱡ᱾ ᱱᱚᱰᱮ ᱱᱚᱝᱠᱟ ᱚᱞ ᱠᱟᱱᱟ, ᱟᱨ ᱱᱚᱣᱟ ᱚᱞ ᱠᱷᱟᱡ ᱵᱟᱭᱵᱮᱞ ᱢᱮᱱᱟᱜ ᱠᱷᱟᱱ ᱯᱟᱲᱦᱟᱣ ᱫᱟᱲᱮᱭᱟᱜᱼᱟ, ᱟᱨ ᱵᱟᱝᱠᱷᱟᱱ ᱚᱞ ᱫᱚᱦᱚ ᱠᱟᱜ ᱢᱮ᱾ ᱡᱚᱦᱚᱱᱟᱜ ᱯᱟᱹᱦᱤᱞ ᱪᱤᱴᱷᱤ, ᱯᱟᱹᱦᱤᱞ ᱦᱟᱹᱴᱤᱧ, ᱯᱟᱲᱦᱟᱣ ᱛᱮᱫᱚ 5 ᱠᱟᱹᱞᱤ ᱠᱷᱚᱡ 7 ᱠᱟᱹᱞᱤ ᱦᱟᱹᱵᱤᱡ᱾ ᱚᱸᱰᱮ ᱱᱚᱝᱠᱟ ᱚᱞ ᱠᱟᱱᱟ, ᱤᱥᱥᱚᱨ ᱫᱚᱭ ᱢᱟᱨᱥᱟᱞ ᱠᱟᱱᱟ, ᱟᱨ ᱱᱚᱜᱼᱚᱭ ᱱᱚᱣᱟ ᱜᱮ ᱥᱚᱢᱵᱟᱫ ᱫᱚ, ᱚᱠᱟᱴᱟᱜ ᱩᱱᱤ ᱴᱷᱮᱱ ᱞᱮ ᱟᱸᱡᱚᱢ ᱟᱠᱟᱫ ᱟᱨ ᱟᱯᱮ ᱞᱮ ᱡᱟᱹᱜᱤᱨ ᱟᱯᱮ ᱠᱟᱱ, ᱵᱟᱝᱢᱟ ᱤᱥᱥᱚᱨ ᱫᱚᱭ ᱢᱟᱨᱥᱟᱞ ᱠᱟᱱᱟ, ᱟᱨ ᱩᱱᱤ ᱨᱮ ᱧᱩᱛ ᱫᱚ ᱵᱟᱹᱱᱩᱜ ᱟᱱᱟ, ᱪᱮᱫ ᱛᱮᱦᱚᱸ ᱵᱟᱝ᱾ ᱩᱱᱤ ᱛᱩᱞᱩᱡ ᱦᱮᱞᱢᱮᱞ ᱢᱮᱱᱟᱜ ᱛᱟᱵᱚᱱ ᱵᱚᱱ ᱢᱮᱱ ᱞᱮᱠᱷᱟᱱ ᱟᱨ ᱧᱩᱛ ᱨᱮᱜᱮ ᱵᱚᱱ ᱛᱟᱲᱟᱢᱮᱫ ᱠᱷᱟᱱ, ᱮᱸᱰᱮᱠᱷᱟᱱ ᱮᱲᱮ ᱵᱚᱱ ᱨᱚᱲ ᱮᱫᱟ ᱟᱨ ᱥᱟᱹᱨᱤᱭᱟᱜ ᱫᱚ ᱵᱟᱵᱚᱱ ᱠᱟᱹᱢᱤᱭᱮᱫᱟ᱾ ᱢᱮᱱᱠᱷᱟᱱ ᱢᱟᱨᱥᱟᱞ ᱨᱮᱵᱚᱱ ᱛᱟᱲᱟᱢᱮᱫ ᱠᱷᱟᱱ, ᱪᱮᱫ ᱞᱮᱠᱟ ᱩᱱᱤ ᱫᱚ ᱢᱟᱨᱥᱟᱞ ᱨᱮ ᱢᱮᱱᱟᱭᱟ, ᱮᱸᱰᱮᱠᱷᱟᱱ ᱟᱵᱚ ᱟᱵᱚ ᱨᱮ ᱦᱮᱞᱢᱮᱞ ᱢᱮᱱᱟᱜ ᱛᱟᱵᱚᱱᱟ᱾ ᱟᱨ ᱩᱱᱤ ᱨᱮᱱ ᱦᱚᱯᱚᱱ ᱡᱤᱥᱩ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱟᱢᱮᱱ᱾ ᱱᱚᱣᱟ ᱯᱟᱴ ᱨᱮᱵᱚᱱ ᱧᱮᱞ ᱫᱟ, ᱢᱮᱱᱫᱟᱭ ᱤᱥᱥᱚᱨ ᱫᱚ, ᱱᱚᱣᱟ ᱠᱷᱚᱡ ᱯᱮᱭᱟ ᱪᱮᱪᱮᱫᱟᱜ ᱵᱚᱱ ᱧᱟᱢ ᱫᱟ᱾ ᱢᱮᱱᱫᱟᱭ ᱯᱟᱹᱦᱤᱞ ᱫᱚ ᱤᱥᱥᱚᱨ ᱫᱚᱭ ᱢᱟᱨᱥᱟᱞ ᱠᱟᱱᱟ, ᱫᱚᱥᱟᱨ ᱫᱚ ᱩᱱᱤ ᱚᱱᱟ ᱢᱟᱨᱥᱟᱞ ᱨᱮ ᱛᱮᱦᱮᱧ ᱟᱵᱚ ᱛᱟᱦᱮᱸ ᱠᱟᱛᱮ ᱡᱩᱫᱤ ᱩᱱᱤᱭᱟᱜ ᱞᱮᱠᱟ ᱵᱚᱱ ᱪᱟᱹᱞᱤ ᱪᱚᱞᱚᱱᱮᱫ ᱠᱟᱱ ᱠᱷᱟᱡ, ᱢᱮᱛᱟᱜ ᱢᱮ ᱪᱟᱹᱞᱤ ᱪᱚᱞᱚᱱ ᱫᱚ ᱪᱮᱫ? ᱩᱱᱤᱭᱟᱜ ᱦᱩᱠᱩᱢ ᱠᱚᱵᱚᱱ ᱵᱟᱛᱟᱣᱮᱫ ᱠᱟᱱ ᱠᱷᱟᱡ, ᱛᱚᱵᱮ ᱩᱱᱤ ᱨᱮ, ᱩᱱᱤᱭᱟᱜ ᱦᱩᱠᱩᱢ ᱠᱚᱵᱚᱱ ᱵᱟᱛᱟᱣ ᱮᱫᱟ, ᱟᱵᱚ ᱨᱮ ᱦᱮᱞᱢᱮᱞ ᱛᱟᱦᱮᱱ ᱠᱟᱱᱟ᱾ ᱟᱨ ᱩᱱᱤ ᱨᱮ ᱛᱟᱦᱮᱸ ᱠᱟᱛᱮ ᱵᱟᱹᱲᱤᱡᱟᱜ ᱠᱚᱵᱚᱱ ᱪᱟᱹᱞᱤ ᱪᱚᱞᱚᱱ ᱮᱫᱟ, ᱟᱫᱚ ᱧᱩᱛ ᱨᱮᱭᱟᱜ ᱠᱚᱵᱚᱱ ᱵᱮᱵᱚᱦᱟᱨ ᱮᱫᱟ, ᱛᱚᱵᱮ ᱩᱱᱤᱭᱟᱜ ᱦᱩᱠᱩᱢ ᱠᱚ ᱵᱟᱵᱚᱱ ᱵᱟᱛᱟᱣ ᱮᱫᱟ ᱟᱨ ᱟᱵᱚᱨᱮ ᱠᱟᱹᱭ ᱤᱠᱟᱹ ᱫᱚ ᱵᱟᱹᱱᱩᱜᱼᱟ᱾ ᱢᱮᱛᱟᱜ ᱢᱮ, ᱢᱟᱹᱥᱤ ᱨᱮ ᱛᱟᱦᱮᱸ ᱠᱟᱛᱮ ᱛᱮᱦᱮᱧᱮᱢ ᱢᱚᱡᱽ ᱛᱮᱢ ᱪᱟᱹᱞᱤ ᱪᱚᱞᱚᱱᱮᱫ ᱠᱟᱱ ᱠᱷᱟᱡ, ᱛᱚᱵᱮ ᱟᱢ ᱨᱮᱫᱚ ᱠᱟᱹᱭ ᱤᱠᱟᱹ ᱢᱮᱱᱟᱜᱼᱟ᱾ ᱟᱫᱚ ᱛᱮᱦᱮᱧ ᱱᱚᱰᱮ ᱯᱩᱥᱴᱟᱹᱣ ᱛᱮ ᱯᱟᱹᱦᱤᱞᱟᱜ ᱫᱚᱵᱚᱱ ᱪᱟᱨᱪᱟᱭᱟ᱾ ᱱᱚᱣᱟ ᱯᱟᱹᱦᱤᱞᱟᱜ ᱱᱚᱝᱠᱟᱭ ᱢᱮᱱᱫᱟ, ᱤᱥᱚᱨ ᱫᱚ ᱢᱟᱨᱥᱟᱞ ᱠᱟᱱᱟᱭ᱾ ᱟᱨ ᱢᱟᱨᱥᱟᱞ, ᱛᱮᱦᱮᱧ ᱢᱟᱨᱥᱟᱞ ᱵᱟᱵᱚᱫ ᱨᱮ ᱜᱟᱞᱢᱟᱨᱟᱣ ᱦᱩᱭ ᱞᱮᱱ ᱠᱷᱟᱡ, ᱢᱟᱨᱥᱟᱞ ᱨᱮᱫᱚ ᱚᱲᱟᱜ ᱨᱮᱭᱟᱜ ᱡᱚᱛᱚ ᱡᱤᱱᱤᱥᱮᱢ ᱥᱮᱸᱫᱽᱨᱟ ᱫᱟᱲᱮᱭᱟᱜᱼᱟ᱾ ᱡᱟᱦᱟᱸ ᱧᱩᱛ ᱨᱮ ᱡᱟᱦᱟᱱᱟᱜ ᱡᱤᱱᱤᱥᱮᱢ ᱥᱮᱸᱫᱽᱨᱟᱭᱮᱫ ᱠᱟᱱ ᱠᱷᱟᱡ, ᱢᱤᱫᱴᱤᱡ ᱥᱩᱭ ᱜᱮ ᱟᱫ ᱠᱟᱱᱟ᱾ ᱟᱫᱚ ᱟᱢ ᱴᱚᱨᱪ ᱮᱢ ᱟᱹᱜᱩᱭᱟ ᱟᱨ ᱴᱚᱨᱪ ᱠᱟᱛᱮ ᱜᱚᱴᱟ ᱢᱟᱨᱥᱟᱞ ᱠᱟᱛᱮ ᱮᱢ ᱥᱮᱸᱫᱽᱨᱟᱭᱟ, ᱛᱚᱵᱮ ᱟᱹᱱᱤᱡ ᱚᱱᱟ ᱫᱚ ᱧᱟᱢᱚᱜ ᱠᱟᱱᱟ᱾ ᱢᱮᱛᱟᱜ ᱢᱮ, ᱤᱥᱚᱨ ᱦᱚᱸᱭ ᱢᱤᱫᱴᱤᱡ ᱢᱟᱨᱥᱟᱞ ᱠᱟᱱᱟ᱾ ᱟᱫᱚ ᱢᱟᱨᱥᱟᱞ ᱨᱮᱭᱟᱜ ᱯᱟᱣᱟᱨ ᱫᱚ ᱪᱮᱫ ᱠᱟᱱᱟ ᱛᱮᱦᱮᱧ? ᱱᱚᱜᱼᱚᱭ ᱤᱧ ᱴᱷᱮᱱ ᱛᱮᱦᱮᱧ ᱢᱤᱫᱴᱮᱱ ᱢᱟᱨᱥᱟᱞ ᱢᱮᱱᱟᱜ ᱛᱮ, ᱛᱮᱦᱮᱧ ᱟᱢ ᱤᱧᱮᱢ ᱧᱮᱞ ᱫᱟᱲᱮᱭᱟᱹᱧ ᱠᱟᱱᱟ᱾ ᱡᱮᱢᱚᱱ ᱱᱚᱝᱠᱟ ᱠᱟᱱᱟ, ᱢᱤᱫ ᱜᱷᱟᱹᱲᱤ ᱞᱟᱹᱜᱤᱫ ᱡᱩᱫᱤ ᱱᱚᱣᱟ ᱢᱟᱨᱥᱟᱞᱤᱧ ᱪᱟᱵᱟ ᱞᱮᱠᱷᱟᱱ, ᱱᱤᱛᱚᱜ ᱵᱚᱱ ᱧᱮᱞᱟ ᱱᱚᱣᱟ ᱧᱩᱛ ᱨᱮ ᱵᱟᱹᱧ ᱧᱮᱞᱚᱜ ᱠᱟᱱᱟ, ᱮᱱᱛᱮᱫ ᱢᱟᱨᱥᱟᱞ ᱵᱟᱹᱱᱩᱜᱼᱟ ᱱᱤᱛᱚᱜ᱾ ᱱᱚᱣᱟ ᱢᱟᱨᱥᱟᱞ ᱵᱟᱹᱱᱩᱜᱼᱟ, ᱮᱠᱮᱱ ᱟᱲᱟᱝ ᱛᱮ ᱦᱤᱡᱩᱜ ᱠᱟᱱᱟ, ᱤᱧ ᱵᱟᱹᱧ ᱧᱮᱞᱚᱜ ᱠᱟᱱᱟ᱾ ᱪᱮᱫᱟᱜ ᱛᱮ ᱱᱚᱰᱮ ᱢᱟᱨᱥᱟᱞ ᱵᱟᱹᱱᱩᱜᱼᱟ, ᱚᱱᱟ ᱤᱭᱟᱹᱛᱮ ᱯᱩᱥᱴᱟᱹᱣ ᱛᱮ ᱚᱸᱰᱮ ᱵᱟᱝ ᱵᱟᱰᱟᱭᱚᱜ ᱠᱟᱱᱟ᱾ ᱟᱨ ᱱᱤᱛᱚᱜ ᱢᱟᱨᱥᱟᱞ ᱢᱮᱱᱟᱜ ᱠᱷᱟᱡ ᱯᱩᱥᱴᱟᱹᱣ ᱛᱮ ᱤᱧᱤᱧ ᱧᱮᱞᱚᱜ ᱠᱟᱱᱟ, ᱥᱮ ᱟᱵᱚ ᱡᱚᱛᱚ ᱵᱚᱱ ᱧᱮᱞ ᱫᱟᱲᱮᱭᱟᱜ ᱠᱟᱱᱟ, ᱟᱢᱮᱢ ᱧᱮᱞ ᱫᱟᱲᱮᱭᱟᱜ ᱠᱟᱱᱟ᱾ ᱛᱮᱦᱮᱧ ᱚᱱᱠᱟ ᱜᱮ ᱤᱥᱚᱨ ᱵᱟᱵᱟ ᱚᱠᱚᱭ ᱢᱟᱱᱣᱟᱣᱟᱜ ᱡᱤᱭᱚᱱ ᱨᱮ ᱚᱸᱰᱮ ᱵᱟᱹᱱᱩᱭ, ᱩᱱᱤ ᱢᱮᱛᱟᱜ ᱢᱮ ᱩᱱᱤ ᱨᱮ ᱢᱟᱨᱥᱟᱞ ᱵᱟᱹᱱᱩᱜᱼᱟ᱾ ᱟᱫᱚ ᱛᱮᱦᱮᱧ ᱯᱩᱥᱴᱟᱹᱣ ᱛᱮ ᱵᱟᱰᱟᱭᱚᱜ ᱠᱟᱱᱟ, ᱢᱮᱛᱟᱜ ᱢᱮ ᱤᱥᱚᱨ ᱫᱚᱭ ᱢᱟᱨᱥᱟᱞ ᱠᱟᱱᱟ᱾ ᱟᱨ ᱢᱟᱨᱥᱟᱞ ᱨᱮᱫᱚ ᱡᱚᱛᱚᱣᱟᱜ ᱧᱮᱞᱚᱜᱚᱜᱼᱟ᱾ ᱢᱟᱨᱥᱟᱞ ᱨᱮᱫᱚ ᱵᱟᱹᱲᱤᱡᱟᱜ ᱵᱟᱹᱱᱩᱜᱼᱟ, ᱢᱟᱨᱥᱟᱞ ᱨᱮᱫᱚ ᱵᱟᱹᱲᱤᱡ ᱦᱩᱫᱤᱥ ᱵᱟᱹᱱᱩᱜᱼᱟ, ᱢᱟᱨᱥᱟᱞ ᱨᱮᱫᱚ ᱡᱚᱛᱚ ᱧᱮᱞᱚᱜᱼᱟ᱾ ᱟᱨ ᱛᱮᱦᱮᱧ ᱢᱮᱱᱫᱟᱭ, ᱱᱩᱭ ᱢᱟᱨᱥᱟᱞ ᱨᱮ ᱛᱟᱦᱮᱸ ᱠᱟᱛᱮ, ᱢᱮᱛᱟᱜ ᱢᱮ ᱤᱥᱚᱨ ᱵᱟᱵᱟ ᱨᱮ ᱛᱟᱦᱮᱸ ᱠᱟᱛᱮ, ᱡᱩᱫᱤ ᱩᱱᱤᱭᱟᱜ ᱦᱩᱠᱩᱢ ᱠᱚᱵᱚᱱ ᱵᱟᱛᱟᱣᱮᱫ ᱠᱟᱱ ᱠᱷᱟᱡ, ᱛᱚᱵᱮ ᱟᱵᱚ ᱨᱮᱫᱚ ᱦᱮᱞᱢᱮᱞ ᱢᱮᱱᱟᱜᱼᱟ᱾ ᱟᱫᱚ ᱚᱠᱟ ᱜᱷᱟᱨᱚᱸᱡᱽ, ᱚᱠᱟ ᱠᱟᱹᱞᱤᱥᱤᱭᱟ ᱨᱮ ᱱᱚᱝᱠᱟ ᱦᱚᱸ ᱦᱩᱭᱩᱜ ᱠᱟᱱᱟ, ᱚᱠᱟ ᱚᱠᱟ ᱠᱟᱹᱞᱤᱥᱤᱭᱟ ᱨᱮ ᱱᱚᱝᱠᱟ ᱛᱮᱦᱮᱧ ᱦᱩᱭᱩᱜ ᱠᱟᱱᱟ, ᱱᱚᱝᱠᱟ ᱪᱟᱹᱞᱤ ᱪᱚᱞᱚᱱ, ᱱᱚᱝᱠᱟᱱᱟᱜ ᱠᱚ ᱵᱮᱵᱚᱦᱟᱨ ᱫᱟ᱾ ᱤᱥᱚᱨ ᱠᱚ ᱥᱟᱨᱦᱟᱣ ᱫᱮ ᱠᱟᱱ ᱜᱮᱭᱟ, ᱢᱟᱨᱥᱟᱞ ᱨᱮᱱ ᱤᱥᱚᱨ ᱠᱚ ᱥᱟᱨᱦᱟᱣ ᱫᱮ ᱠᱟᱱᱟ, ᱢᱮᱱᱠᱷᱟᱱ ᱚᱱᱟ ᱞᱮᱠᱟ ᱵᱟᱠᱚ ᱪᱟᱹᱞᱤ ᱪᱚᱞᱚᱱ ᱫᱟ᱾ ᱟᱨ ᱵᱤᱥᱣᱟᱹᱥᱤ ᱵᱤᱥᱣᱟᱹᱥᱤ ᱠᱚ ᱛᱟᱞᱟᱨᱮ ᱦᱮᱞᱢᱮᱞ ᱫᱚ ᱵᱟᱹᱱᱩᱜᱼᱟ᱾ ᱦᱟᱹᱱᱠᱩ ᱴᱷᱮᱡ ᱦᱤᱨᱤ ᱵᱟᱠᱚ ᱪᱟᱞᱟᱜᱼᱟ, ᱱᱟᱹᱠᱩ ᱴᱷᱮᱡ ᱦᱤᱨᱤ ᱵᱟᱠᱚ ᱪᱟᱞᱟᱜᱼᱟ, ᱦᱟᱹᱱᱠᱩ ᱞᱟᱹᱜᱤᱫ ᱵᱟᱠᱚ ᱠᱚᱭ ᱡᱚᱝᱟ, ᱩᱱᱠᱩ ᱵᱟᱠᱚ ᱫᱤᱥᱟᱹ ᱠᱚᱣᱟ᱾ ᱛᱚᱵᱮ ᱱᱚᱝᱠᱟ ᱞᱮᱠᱟ ᱚᱱᱟ ᱫᱚ ᱦᱮᱞᱢᱮᱞ ᱫᱚ ᱵᱟᱝ ᱠᱟᱱᱟ, ᱟᱨ ᱚᱸᱰᱮ ᱫᱚ ᱢᱟᱹᱥᱤᱣᱟᱜ ᱥᱮᱣᱟ ᱫᱮᱣᱟ ᱫᱚ ᱵᱟᱝ ᱦᱩᱭᱩᱜ ᱠᱟᱱᱟ᱾ ᱛᱚᱵᱮ ᱤᱥᱚᱨ ᱨᱮᱱ ᱜᱤᱫᱽᱨᱟᱹ ᱫᱚ ᱢᱮᱱ ᱡᱚᱝ ᱞᱮᱠ ᱫᱚᱠᱚ ᱵᱟᱝ ᱠᱟᱱᱟ ᱚᱸᱰᱮ ᱫᱚ, ᱟᱨ ᱠᱟᱹᱭ ᱤᱠᱟᱹ ᱫᱚ ᱵᱟᱹᱱᱩᱜᱼᱟ᱾ ᱟᱨ ᱛᱤᱦᱤᱧ ᱢᱟᱹᱥᱤ ᱨᱮ ᱛᱟᱦᱮᱸ ᱠᱟᱛᱮ ᱚᱸᱰᱮ ᱡᱩᱫᱤ ᱦᱮᱞᱢᱮᱞ ᱢᱮᱱᱟᱜ ᱠᱷᱟᱡ, ᱢᱟᱨᱥᱟᱞ ᱨᱮᱱ ᱤᱥᱥᱚᱨᱮᱢ ᱫᱮᱣᱟ ᱥᱮᱵᱟᱣᱟᱭ ᱠᱟᱱᱟ, ᱛᱚᱵᱮ ᱟᱨ ᱡᱚᱛᱚ ᱦᱮᱞᱢᱮᱞ, ᱦᱟᱹᱱᱠᱩ ᱴᱷᱮᱡ ᱦᱚᱸ ᱦᱤᱨᱤ, ᱱᱟᱹᱠᱩ ᱞᱟᱹᱜᱤᱫ ᱦᱚᱸ ᱠᱚᱭ ᱡᱚᱝ, ᱡᱚᱛᱚ ᱚᱲᱟᱜ ᱚᱲᱟᱜ ᱠᱚ ᱦᱤᱨᱤ ᱡᱚᱝ ᱠᱟᱱᱟ, ᱦᱮᱞᱢᱮᱞ ᱛᱮᱠᱚ ᱛᱟᱦᱮᱱ ᱠᱟᱱᱟ ᱡᱚᱛᱚ ᱠᱟᱹᱞᱤᱥᱤᱭᱟᱹ ᱨᱮᱱ ᱜᱮ᱾ ᱪᱟᱦᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱱ ᱠᱟᱹᱞᱤᱥᱤᱭᱟᱹ ᱠᱟᱱ ᱜᱮ, ᱦᱮᱞᱢᱮᱞ ᱛᱮ ᱟᱠᱚ ᱠᱚ ᱛᱟᱦᱮᱱ ᱠᱟᱱᱟ᱾ ᱡᱚᱛᱚ ᱡᱟᱭᱜᱟ ᱨᱮᱠᱚ ᱦᱤᱨᱤ ᱡᱚᱝ ᱠᱟᱱᱟ ᱟᱠᱚ, ᱨᱩᱣᱟᱹ ᱦᱟᱹᱥᱩ ᱨᱮᱠᱚ ᱠᱚᱭ ᱡᱚᱝ ᱠᱟᱱᱟ ᱟᱨ ᱨᱩᱣᱟᱹ ᱦᱟᱹᱥᱩ ᱨᱮᱠᱚ ᱦᱤᱨᱤᱭᱮᱫ ᱠᱚ ᱠᱟᱱᱟ᱾ ᱛᱚᱵᱮ ᱚᱸᱰᱮ ᱫᱚ ᱢᱤᱫᱴᱮᱱ ᱦᱮᱞᱢᱮᱞ ᱢᱮᱱᱟᱜᱼᱟ, ᱚᱸᱰᱮ ᱫᱚ ᱟᱨᱦᱚᱸ ᱤᱥᱥᱚᱨᱟᱜ ᱢᱟᱨᱥᱟᱞ ᱛᱮᱠᱚ ᱯᱟᱥᱱᱟᱣ ᱮᱫᱟ ᱩᱱᱠᱩ ᱫᱚ᱾ ᱩᱱᱠᱩ ᱫᱚ ᱩᱱᱤ ᱢᱟᱨᱥᱟᱞ ᱞᱮᱠᱟᱱ ᱠᱚ ᱠᱟᱱᱟ ᱠᱚ᱾ ᱟᱨ ᱚᱸᱰᱮ ᱫᱚ ᱤᱥᱥᱚᱨ ᱩᱱᱠᱩ ᱩᱯᱟᱹᱨ ᱛᱮᱭ ᱫᱟᱭᱟᱜ ᱠᱟᱱᱟ ᱟᱨ ᱩᱱᱠᱩᱣᱟᱜ ᱢᱤᱢᱤᱫ ᱠᱟᱹᱭ ᱠᱚ ᱤᱠᱟᱹᱭᱮᱫᱟ᱾ ᱟᱨ ᱛᱤᱦᱤᱧ ᱤᱥᱥᱚᱨ ᱚᱱᱟ ᱢᱟᱨᱥᱟᱞ ᱨᱮ ᱛᱟᱦᱮᱸ ᱠᱟᱛᱮ, ᱟᱵᱚ ᱡᱚᱛᱚ ᱠᱚ ᱚᱱᱟ ᱢᱟᱨᱥᱟᱞ ᱨᱮ ᱛᱟᱦᱮᱸ ᱠᱟᱛᱮ, ᱢᱮᱛᱟᱜ ᱢᱮ ᱥᱟᱹᱨᱤᱭᱟᱜ, ᱥᱟᱹᱨᱤ ᱤᱥᱥᱚᱨ ᱥᱮᱣᱟ ᱫᱮᱣᱟ ᱠᱟᱛᱮ, ᱚᱱᱟ ᱞᱮᱠᱟ ᱟᱵᱚ ᱟᱵᱚᱨᱮ ᱫᱩᱞᱟᱹᱲ ᱡᱩᱫᱤ ᱵᱟᱝ ᱛᱟᱦᱮᱱ ᱠᱷᱟᱡ, ᱚᱸᱰᱮ ᱫᱚ ᱠᱟᱹᱭ ᱤᱠᱟᱹ ᱦᱚᱸ ᱟᱵᱚ ᱵᱟᱵᱚᱱ ᱧᱟᱢ ᱮᱫᱟ᱾ ᱱᱚᱝᱠᱟ ᱛᱮᱦᱮᱧᱟᱜ ᱱᱚᱣᱟ ᱯᱟᱴ ᱟᱵᱚ ᱞᱟᱹᱭ ᱥᱤᱠᱷᱟᱹᱣ ᱵᱚᱱ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱟᱢ ᱦᱚᱸ ᱚᱠᱟᱴᱟᱜ ᱪᱚ ᱚᱠᱟᱴᱟᱜ ᱠᱟᱹᱞᱤᱥᱤᱭᱟᱹ ᱛᱩᱞᱩᱡ ᱛᱮᱦᱮᱧ ᱡᱚᱲᱟᱣ ᱢᱮᱱᱟᱢᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱠᱟᱴᱟᱜ ᱪᱚ, ᱯᱟᱥᱮᱡ ᱟᱢ ᱫᱚ ᱠᱮᱛᱷᱚᱞᱤᱠ ᱨᱮᱱ ᱠᱟᱱᱟᱢ, ᱯᱟᱥᱮᱡ ᱟᱢ ᱫᱚ NELC ᱨᱮᱱ ᱠᱟᱱᱟᱢ, ᱯᱟᱥᱮᱡ ᱟᱢ ᱫᱚ SMNC ᱨᱮᱱ ᱠᱟᱱᱟᱢ, ᱯᱟᱥᱮᱡ ᱟᱢ ᱫᱚ CNI ᱨᱮᱱ ᱠᱟᱱᱟᱢ, ᱯᱟᱥᱮᱡ ᱟᱢ ᱫᱚ ᱯᱮᱱᱴᱤᱠᱚᱥᱴᱟᱞ ᱨᱮᱱ ᱠᱟᱱᱟᱢ, ᱯᱟᱥᱮᱡ ᱟᱢ ᱫᱚ ᱯᱷᱩᱞ ᱜᱚᱥᱯᱚᱞ ᱨᱮᱱ ᱠᱟᱱᱟᱢ, ᱯᱟᱥᱮᱡ ᱟᱢ ᱫᱚ ᱥᱮᱵᱷᱮᱱ ᱰᱮ ᱮᱰᱵᱷᱮᱱᱴᱤᱥᱴ ᱨᱮᱱ ᱠᱟᱱᱟᱢ, ᱯᱟᱥᱮᱡ ᱟᱢ ᱫᱚ ᱟᱨ ᱟᱭᱢᱟ ᱠᱟᱹᱞᱤᱥᱤᱭᱟᱹ, ᱚᱠᱟ ᱫᱚ ᱛᱮᱦᱮᱧ ᱵᱟᱹᱧ ᱧᱩᱢ ᱪᱟᱵᱟᱭᱮᱫ ᱠᱟᱱ, ᱚᱱᱟ ᱠᱚᱨᱮᱱ ᱠᱟᱱᱟᱢ᱾ ᱛᱮᱦᱮᱧ ᱟᱢ ᱫᱚ ᱟᱯᱮ ᱟᱯᱮ ᱛᱟᱞᱟᱨᱮ ᱦᱮᱞᱢᱮᱞ ᱢᱮᱱᱟᱜ ᱠᱷᱟᱡ, ᱢᱮᱛᱟᱜ ᱢᱮ ᱩᱱᱤ ᱥᱟᱹᱨᱤ ᱢᱟᱨᱥᱟᱞᱤᱡ, ᱥᱟᱹᱨᱤ ᱥᱤᱥᱤᱨᱡᱟᱹᱣᱤᱡ ᱤᱥᱥᱚᱨ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱟᱨ ᱟᱯᱮᱭᱟᱜ ᱡᱤᱭᱚᱱ ᱨᱮ ᱚᱠᱟ ᱵᱷᱩᱞ ᱪᱩᱠ ᱠᱚ ᱦᱩᱭᱩᱜ ᱠᱟᱱ, ᱚᱱᱟ ᱨᱮᱫᱚ ᱤᱠᱟᱹᱭ ᱮᱢᱚᱜ ᱠᱟᱱᱟ᱾ ᱛᱮᱦᱮᱧ ᱢᱟᱨᱥᱟᱞ ᱠᱟᱱᱟᱭ ᱤᱥᱥᱚᱨ ᱵᱟᱵᱟ ᱫᱚ᱾ ᱛᱮᱦᱮᱧᱟᱜ ᱯᱟᱴ ᱨᱮ ᱯᱩᱥᱴᱟᱹᱣ ᱛᱮ ᱵᱟᱰᱟᱭᱚᱜ ᱠᱟᱱᱟ᱾ ᱟᱨ ᱟᱵᱚ ᱛᱟᱞᱟᱨᱮ ᱦᱮᱞᱢᱮᱞ ᱛᱟᱦᱮᱸ ᱡᱟᱹᱨᱩᱲ ᱫᱚ ᱟᱹᱰᱤ ᱡᱟᱹᱨᱩᱲᱟᱜ ᱠᱟᱱᱟ᱾ ᱛᱮᱦᱮᱧ ᱱᱚᱝᱠᱟ ᱞᱮᱠᱟᱛᱮ ᱠᱟᱹᱭ ᱤᱠᱟᱹ ᱦᱚᱸ ᱟᱵᱚ ᱵᱚᱱ ᱧᱟᱢ ᱮᱫᱟ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱩᱥᱠᱤᱞᱟᱜ ᱟᱨ ᱛᱟᱠᱞᱤᱯ ᱠᱚᱥᱴᱚ ᱠᱚᱫᱚ ᱟᱭᱢᱟ ᱜᱮ ᱦᱤᱡᱩᱜᱼᱟ᱾ ᱛᱮᱦᱮᱧ ᱱᱚᱣᱟ ᱢᱟᱨᱥᱟᱞ ᱨᱮ ᱛᱟᱦᱮᱸ ᱠᱟᱛᱮ ᱩᱱᱤ ᱢᱟᱨᱥᱟᱞᱤᱡ ᱞᱮᱠᱟ ᱟᱵᱚ ᱦᱚᱸ ᱦᱩᱭᱩᱜ ᱛᱟᱵᱚᱱᱟ᱾ ᱟᱫᱚ ᱪᱮᱫ ᱛᱮ ᱢᱟᱨᱥᱟᱞᱤᱡ ᱞᱮᱠᱟ ᱦᱩᱭᱩᱜ ᱛᱟᱵᱚᱱᱟ? ᱩᱱᱤᱭᱟᱜ ᱦᱩᱠᱩᱢ ᱠᱚ ᱛᱮᱦᱮᱧ ᱟᱵᱚ ᱵᱟᱛᱟᱣ ᱦᱩᱭᱩᱜ ᱛᱟᱵᱚᱱᱟ᱾ ᱟᱫᱚ ᱛᱤᱦᱤᱧ ᱱᱚᱣᱟ ᱢᱟᱹᱥᱤ ᱡᱤᱭᱚᱱ ᱨᱮ ᱠᱚᱭ ᱡᱚᱝ ᱟᱹᱰᱤ ᱡᱟᱹᱨᱩᱲ ᱠᱟᱱ ᱠᱷᱟᱡ, ᱯᱮᱱᱮ ᱴᱟᱭᱤᱢ, ᱠᱚᱢ ᱥᱮ ᱠᱚᱢ ᱯᱮᱱᱮ ᱴᱟᱭᱤᱢ ᱫᱚ, ᱯᱮ ᱴᱟᱭᱤᱢ ᱫᱚ, ᱯᱮ ᱚᱠᱛᱮ ᱫᱚ ᱟᱢ ᱫᱚ ᱤᱥᱥᱚᱨ ᱥᱮ ᱫᱮᱣᱟ ᱥᱮᱵᱟᱣᱟᱭ ᱦᱩᱭᱩᱜᱼᱟ᱾ ᱟᱨ ᱩᱱᱤᱭᱟᱜ ᱠᱟᱛᱷᱟ ᱠᱚ ᱡᱟᱣᱜᱮ ᱡᱩᱫᱤ ᱟᱫᱚ ᱯᱟᱲᱦᱟᱜ ᱵᱟᱢ ᱵᱟᱰᱟᱭᱟ, ᱢᱮᱱᱠᱷᱟᱱ ᱤᱥᱥᱚᱨᱟᱜ ᱠᱟᱛᱷᱟ ᱠᱚ ᱟᱸᱡᱚᱢ ᱠᱟᱛᱮ ᱦᱚᱸ ᱟᱢᱟᱜ ᱡᱤᱭᱚᱱ ᱨᱮ ᱟᱭᱢᱟ ᱩᱛᱟᱹᱨ ᱪᱮᱫ ᱡᱟᱹᱨᱩᱲ ᱠᱟᱱᱟ, ᱚᱱᱟ ᱠᱚ ᱫᱤᱥᱟᱹ ᱫᱚᱦᱚ ᱡᱟᱹᱨᱩᱲ ᱠᱟᱱᱟ᱾ ᱟᱨ ᱠᱚᱭ ᱡᱚᱝ ᱟᱹᱰᱤ ᱡᱟᱹᱨᱩᱲ ᱠᱟᱱᱟ᱾ ᱡᱚᱛᱚ ᱦᱚᱲ ᱜᱷᱟᱨᱚᱸᱡᱽ ᱨᱮ ᱫᱩᱲᱩᱵ ᱠᱟᱛᱮ ᱠᱚᱭ ᱡᱚᱝ ᱞᱮᱠᱷᱟᱡ ᱚᱱᱟ ᱜᱷᱟᱨᱚᱸᱡᱽ ᱨᱮᱫᱚ ᱡᱚᱛᱚ ᱠᱚᱛᱮ ᱩᱱᱤ ᱢᱟᱨᱥᱟᱞ ᱨᱮᱱ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ᱾ ᱱᱚᱝᱠᱟ ᱛᱮᱦᱮᱧ ᱟᱵᱚᱣᱟᱜ ᱪᱟᱹᱞᱤ ᱪᱚᱞᱚᱱ ᱠᱚ, ᱟᱵᱚᱣᱟᱜ ᱵᱮᱣᱦᱟᱨ ᱠᱚ ᱦᱩᱭᱩᱜ ᱡᱟᱹᱨᱩᱲ ᱠᱟᱱᱟ᱾ ᱟᱨ ᱡᱚᱛᱚ ᱜᱷᱟᱨᱚᱸᱡᱽ ᱨᱮᱱ, ᱟᱵᱚᱨᱮᱱ ᱵᱤᱥᱣᱟᱹᱥᱤ ᱵᱚᱭᱦᱟ ᱢᱤᱥᱨᱟ ᱦᱟᱱᱟ ᱟᱛᱳ ᱨᱮ ᱢᱮᱱᱟᱜ ᱠᱚ ᱠᱷᱟᱡ, ᱚᱸᱰᱮ ᱦᱚᱸᱵᱚᱱ ᱦᱤᱨᱤ ᱠᱚᱣᱟ᱾ ᱟᱵᱚᱨᱮᱱ ᱵᱤᱥᱣᱟᱹᱥᱤ ᱵᱚᱭᱦᱟ ᱢᱤᱥᱨᱟ ᱦᱟᱱᱟ ᱟᱛᱳ ᱨᱮ ᱢᱮᱱᱟᱜ ᱠᱚ ᱠᱷᱟᱡ, ᱚᱸᱰᱮ ᱦᱚᱸᱵᱚᱱ ᱦᱤᱨᱤ ᱠᱚᱣᱟ᱾ ᱟᱫᱚ ᱛᱤᱦᱤᱧ ᱢᱟᱹᱥᱤᱦᱤ ᱜᱷᱟᱨᱚᱸᱡᱽ ᱨᱮ, ᱢᱟᱹᱥᱤᱦᱤ ᱥᱚᱢᱟᱡᱽ ᱨᱮ ᱱᱚᱝᱠᱟ ᱦᱚᱸ ᱦᱩᱭᱩᱜ ᱠᱟᱱᱟ, ᱦᱟᱹᱱᱠᱩ ᱫᱚᱠᱚ ᱵᱷᱮᱜᱟᱨ ᱠᱟᱜ ᱠᱚᱣᱟ, ᱦᱟᱹᱱᱠᱩ ᱴᱷᱮᱡ ᱫᱚ ᱦᱤᱨᱤ ᱵᱟᱠᱚ ᱪᱟᱞᱟᱜ, ᱩᱱᱠᱩ ᱫᱚ ᱵᱟᱠᱚ ᱫᱤᱥᱟᱹ ᱠᱚᱣᱟ᱾ ᱱᱚᱝᱠᱟ ᱞᱮᱠᱟ ᱟᱭᱢᱟ ᱫᱤᱥᱚᱢ, ᱟᱭᱢᱟ ᱟᱭᱢᱟ ᱡᱟᱭᱜᱟ ᱠᱷᱚᱡ ᱱᱚᱝᱠᱟᱱᱟᱜ ᱠᱷᱚᱵᱚᱨ ᱠᱚ ᱧᱟᱢᱚᱜᱚᱜ ᱠᱟᱱᱟ ᱡᱮ ᱠᱤ ᱵᱟᱠᱚ ᱦᱤᱨᱤ ᱡᱚᱝ ᱠᱟᱱᱟ, ᱦᱮᱞᱢᱮᱞ ᱵᱟᱠᱚ ᱛᱟᱦᱮᱱ ᱠᱟᱱᱟ, ᱩᱱᱠᱩ ᱫᱚᱠᱚ ᱵᱷᱮᱜᱟᱨ ᱠᱟᱜ ᱠᱚᱣᱟ᱾ ᱱᱚᱣᱟ ᱫᱚ ᱟᱵᱚᱣᱟᱜ ᱢᱚᱱ ᱚᱱᱛᱚᱨ ᱨᱮᱭᱟᱜ ᱢᱤᱫᱴᱮᱡ ᱦᱤᱝᱥᱟᱹ ᱠᱟᱱᱟ᱾ ᱟᱨ ᱦᱤᱝᱥᱟᱹ ᱚᱠᱟᱨᱮ ᱢᱮᱱᱟᱜ, ᱚᱸᱰᱮ ᱫᱚ ᱥᱟᱭᱛᱟᱱ ᱮ ᱨᱟᱡᱽ ᱠᱚᱜ ᱠᱟᱱᱟ᱾ ᱚᱱᱟ ᱤᱭᱟᱹᱛᱮ ᱛᱮᱦᱮᱧ ᱟᱹᱛ ᱟᱨᱚᱠ ᱛᱮ ᱢᱮᱱᱟᱜᱼᱟ, ᱤᱥᱥᱚᱨᱟᱜ ᱠᱟᱛᱷᱟ ᱦᱚᱛᱮ ᱛᱮ ᱟᱵᱚ ᱵᱚᱱ ᱞᱟᱹᱭ ᱦᱚᱪᱚᱜ ᱠᱟᱱᱟ, ᱟᱵᱚ ᱟᱵᱚ ᱛᱟᱞᱟᱨᱮ ᱦᱮᱞᱢᱮᱞ ᱦᱩᱭᱩᱜ ᱡᱟᱹᱨᱩᱲ ᱠᱟᱱᱟ᱾ ᱟᱵᱚᱨᱮᱱ ᱤᱥᱥᱚᱨ ᱫᱚ ᱢᱟᱨᱥᱟᱞ ᱤᱥᱥᱚᱨ ᱠᱟᱱᱟ᱾ ᱟᱨ ᱩᱱᱤᱭᱟᱜ ᱞᱮᱠᱟ ᱪᱟᱹᱞᱤ ᱪᱚᱞᱚᱱᱮᱫ ᱠᱟᱱ ᱠᱷᱟᱡ ᱵᱚᱱ, ᱟᱵᱚ ᱟᱵᱚᱨᱮ ᱫᱩᱞᱟᱹᱲ ᱵᱚᱱ ᱫᱚᱦᱚᱭᱮᱫ ᱠᱟᱱ ᱠᱷᱟᱡ, ᱟᱵᱚ ᱦᱚᱸ ᱤᱥᱥᱚᱨ ᱞᱮᱠᱟ ᱵᱚᱱ ᱢᱟᱨᱥᱟᱞᱚᱜᱼᱟ᱾ ᱟᱨ ᱟᱵᱚᱣᱟᱜ ᱡᱤᱭᱚᱱ ᱠᱷᱚᱡ ᱢᱟᱨᱥᱟᱞ ᱵᱟᱸᱵᱤᱨᱚᱜᱼᱟ᱾ ᱟᱨ ᱚᱱᱟ ᱢᱟᱨᱥᱟᱞ ᱛᱮᱫᱚ ᱟᱹᱰᱤ ᱟᱭᱢᱟ ᱩᱛᱟᱹᱨ ᱵᱷᱚᱨ ᱟᱨ ᱥᱟᱹᱦᱟᱹᱭ ᱠᱚᱠᱚ ᱧᱟᱢᱟ᱾ ᱟᱨ ᱟᱵᱚᱣᱟᱜ ᱡᱤᱭᱚᱱ ᱨᱮᱭᱟᱜ ᱡᱚᱛᱚ ᱠᱟᱹᱭ ᱠᱚ ᱟᱹᱭᱠᱟᱹᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧᱟᱜ ᱯᱟᱴ ᱠᱚ ᱟᱸᱡᱚᱢ ᱠᱟᱛᱮ ᱟᱵᱚᱣᱟᱜ ᱡᱤᱭᱚᱱ ᱨᱮ ᱫᱮᱞᱟ ᱵᱚᱱ ᱵᱤᱥᱣᱟᱹᱥᱚᱜᱼᱟ᱾ ᱟᱨ ᱫᱮᱞᱟ ᱩᱱᱤ ᱢᱟᱨᱥᱟᱞ ᱨᱮᱱ ᱤᱥᱥᱚᱨ ᱟᱯᱱᱟᱨ ᱢᱚᱱ ᱚᱱᱛᱚᱨ ᱨᱮᱵᱚᱱ ᱫᱚᱦᱚᱭᱟ, ᱫᱚᱦᱚᱭᱮᱭᱟᱵᱚᱱ, ᱛᱟᱞᱟ ᱢᱚᱱ ᱚᱱᱛᱚᱨ ᱨᱮᱵᱚᱱ ᱫᱚᱦᱚᱭᱮᱭᱟ᱾ ᱟᱨ ᱟᱵᱚ ᱟᱵᱚᱨᱮ ᱛᱮᱦᱮᱧ ᱛᱤᱱᱟᱹᱜ ᱵᱤᱥᱣᱟᱹᱥᱤ ᱵᱚᱭᱦᱟ ᱢᱤᱥᱨᱟ ᱢᱮᱱᱟᱜ ᱵᱚᱱ, ᱦᱤᱨᱤ ᱦᱤᱯᱤᱨᱤ ᱡᱚᱝ ᱵᱚᱱ ᱟᱨ ᱦᱮᱞᱢᱮᱞ ᱛᱮᱵᱚᱱ ᱛᱟᱦᱮᱱᱟ, ᱡᱮᱢᱚᱱ ᱚᱱᱟ ᱥᱟᱹᱨᱤ ᱢᱟᱨᱥᱟᱞ ᱛᱮ ᱵᱚᱱ ᱯᱟᱥᱱᱟᱣ ᱫᱟᱲᱮᱭᱟᱜ ᱟᱨ ᱢᱤᱢᱤᱫ ᱠᱚ ᱵᱷᱚᱨ ᱟᱨ ᱥᱟᱹᱦᱟᱹᱭ ᱠᱚ ᱧᱟᱢ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱢᱤᱢᱤᱫ ᱠᱚ ᱡᱚᱛᱚ ᱜᱚᱲᱚ ᱟᱨᱮ ᱵᱷᱚᱨ ᱯᱮ ᱢᱟ᱾ ᱤᱥᱥᱚᱨᱟᱜ ᱜᱮ ᱥᱟᱨᱦᱟᱣ ᱦᱩᱭᱩᱜ ᱛᱟᱭ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱟᱢ ᱡᱚᱛᱚ ᱵᱟᱢ ᱵᱟᱰᱟᱭ ᱫᱟᱲᱮᱭᱟᱜ ᱠᱷᱟᱡ ᱴᱷᱤᱠ ᱜᱮᱭᱟ, ᱢᱮᱱᱠᱷᱟᱡ ᱛᱷᱚᱲᱟ ᱫᱚᱢ ᱵᱟᱰᱟᱭ ᱠᱟᱜ ᱜᱮᱭᱟ ᱡᱮ ᱠᱤ ᱤᱥᱥᱚᱨ ᱫᱚᱭ ᱢᱟᱨᱥᱟᱞ ᱠᱟᱱᱟ᱾ ᱟᱨ ᱢᱟᱨᱥᱟᱞ ᱨᱮᱫᱚ ᱡᱚᱛᱚᱣᱟᱜ ᱯᱩᱥᱴᱟᱹᱜᱼᱟ᱾ ᱢᱟᱨᱥᱟᱞ ᱪᱟᱞᱟᱣ ᱞᱮᱱᱠᱷᱟᱱ ᱧᱩᱛ ᱜᱮ ᱧᱮᱞᱚᱜᱼᱟ, ᱚᱸᱰᱮ ᱫᱚ ᱪᱮᱫ ᱦᱚᱸ ᱵᱟᱝ ᱵᱩᱡᱷᱟᱹᱣ ᱫᱟᱲᱮᱭᱟᱜᱼᱟ, ᱪᱮᱫ ᱦᱚᱸ ᱵᱟᱝ ᱯᱩᱥᱴᱟᱹᱜᱼᱟ, ᱵᱟᱝ ᱧᱮᱞᱚᱜᱼᱟ᱾ ᱟᱫᱚ ᱛᱮᱦᱮᱧ ᱩᱱᱤ ᱢᱟᱨᱥᱟᱞ ᱤᱥᱥᱚᱨ ᱟᱵᱚ ᱵᱚᱱ ᱜᱩᱱ ᱢᱟᱱᱟᱣ ᱰᱚᱵᱚᱜ ᱡᱚᱦᱟᱨ ᱟᱫᱮ ᱠᱟᱱᱟ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ, ᱯᱟᱹᱦᱤᱞ ᱫᱚᱢ ᱟᱢᱮᱢ ᱧᱮᱞ ᱫᱟ ᱱᱚᱣᱟ ᱵᱷᱤᱰᱤᱭᱳ, ᱛᱚᱵᱮ ᱟᱨᱦᱚᱸ ᱤᱥᱥᱚᱨᱟᱜ ᱠᱟᱛᱷᱟ ᱠᱚ ᱧᱟᱢ ᱞᱟᱹᱜᱤᱫ ᱢᱟ ᱱᱚᱣᱟ ᱪᱮᱱᱮᱞ ᱥᱟᱵᱥᱠᱨᱟᱭᱤᱵ ᱠᱟᱜ ᱢᱮ, ᱡᱮᱢᱚᱱ ᱵᱷᱤᱰᱤᱭᱳ ᱠᱚ ᱡᱟᱣ ᱜᱮᱢ ᱧᱟᱢ ᱟᱨ ᱤᱥᱥᱚᱨᱟᱜ ᱠᱟᱛᱷᱟ ᱨᱮ ᱟᱢ ᱦᱚᱸ ᱡᱟᱢᱟᱲ ᱠᱟᱱᱮᱢ ᱛᱟᱦᱮᱱ᱾ ᱟᱨ ᱵᱷᱚᱨ ᱟᱨ ᱥᱟᱹᱦᱟᱹᱭ ᱠᱷᱚᱡ ᱟᱞᱚᱢ ᱵᱷᱮᱜᱟᱨᱚᱜ, ᱵᱤᱪᱠᱚᱢ ᱵᱷᱚᱨ ᱟᱨ ᱥᱟᱹᱦᱟᱹᱭ ᱟᱢᱮᱢ ᱧᱟᱢ᱾ ᱟᱨ ᱤᱥᱥᱚᱨᱟᱜ ᱫᱟᱭᱟ ᱟᱯᱮᱭᱟᱜ ᱜᱷᱟᱨᱚᱸᱡᱽ ᱨᱮ ᱡᱮᱢᱚᱱ ᱛᱟᱦᱮᱱ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱡᱟᱣ ᱜᱮ ᱟᱯᱮ ᱞᱟᱹᱜᱤᱫ ᱞᱮ ᱠᱚᱭ ᱡᱚᱝ ᱫᱟ, ᱡᱮᱢᱚᱱ ᱤᱥᱥᱚᱨᱟᱜ ᱫᱟᱭᱟ ᱟᱨ ᱫᱩᱞᱟᱹᱲ ᱛᱟᱦᱮᱱ ᱟᱨ ᱢᱟᱨᱥᱟᱞ ᱨᱮᱱ ᱜᱤᱫᱽᱨᱟᱹ ᱟᱢ ᱦᱚᱸᱭ ᱵᱮᱱᱟᱣ ᱢᱮ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱤᱧ ᱟᱨ ᱤᱧᱟᱹᱜ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ᱾